ᱫᱮᱞᱟ, ᱦᱟᱱᱟᱛᱮ ᱫᱮᱞᱟ, ᱦᱤᱡᱩᱜ ᱢᱮ᱾ ᱠᱷᱚᱭᱮ ᱠᱟᱱᱟ, ᱯᱷᱳᱱᱮ ᱠᱷᱚᱭᱮ ᱠᱟᱱᱟ᱾ ᱠᱷᱟᱨᱟᱜ ᱫᱚ᱾ ᱥᱮᱛᱟᱜ ᱨᱮ ᱵᱮᱨᱮᱫ ᱟᱭ ᱟᱨᱮ ᱫᱮᱡ ᱵᱟᱲᱟᱜᱼᱟ ᱟᱡ ᱵᱟᱵᱟ ᱴᱷᱮᱱ᱾ ᱟᱫᱚ ᱚᱠᱟᱛᱮᱢ ᱫᱟᱹᱲ ᱮᱫᱟ? ᱱᱚᱜᱼᱚᱭ ᱥᱤᱢᱟ, ᱢᱟᱱᱮ ᱤᱭᱟᱹ ᱥᱤᱢᱟᱭ ᱠᱟᱱᱟ, ᱵᱟᱵᱟᱧ ᱤᱥᱤᱱ ᱠᱟᱣᱫᱮᱭᱟ᱾ ᱟᱨ ᱪᱮᱫ ᱞᱮᱠᱟᱭ ᱫᱟ ᱥᱳᱱᱟ, ᱢᱟᱱᱮ ᱡᱚᱢᱟᱭ ᱥᱮ ᱵᱟᱝ, ᱤᱱᱟᱹ ᱦᱚᱛᱮᱡ ᱛᱮ ᱠᱟᱹᱴᱤᱡ ᱪᱩᱞᱩᱝ ᱜᱮ, ᱟᱨ ᱡᱚᱢ ᱞᱟᱹᱜᱤᱫ, ᱢᱟᱱᱮ ᱜᱷᱟᱱᱴᱟᱭ ᱞᱟᱹᱜᱤᱫ ᱟᱡ ᱦᱚᱸ, ᱤᱱᱟᱹ ᱦᱚᱛᱮᱡ ᱛᱮ ᱮᱦᱮ ᱮᱦᱮᱜᱚᱜ ᱠᱟᱱᱟ᱾ ᱚᱱᱟ ᱫᱷᱟᱨᱮ ᱫᱮᱞᱟ, ᱚᱱᱟ ᱫᱷᱟᱨᱮ᱾ ᱦᱟᱱᱮ ᱧᱮᱞ ᱯᱮ, ᱚᱸᱰᱮ ᱵᱚᱥᱚᱜ ᱢᱮ, ᱚᱸᱰᱮ ᱵᱚᱥᱚᱜ ᱢᱮ᱾ ᱵᱟᱵᱟ᱾ ᱡᱚᱢᱟᱭ᱾ ᱱᱮ, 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 ᱱᱮ᱾ ᱥᱤᱵᱤᱞ ᱠᱮᱫ ᱢᱮᱭᱟ? ᱥᱤᱵᱤᱞ ᱠᱮᱫ ᱢᱮᱭᱟ ᱥᱳᱱᱟ? ᱥᱤᱵᱤᱞ ᱟᱠᱟᱫᱮᱭᱟ ᱡᱟᱹᱱᱤᱡ᱾ ᱥᱤᱵᱤᱞ ᱠᱟᱜ ᱢᱮᱭᱟ? ᱩᱱᱤ ᱪᱤᱠᱟᱹ ᱠᱟᱛᱮ ᱮ ᱡᱚᱢ ᱮᱫᱟ? ᱢᱟ ᱧᱮᱞᱮ ᱯᱮ ᱪᱮᱫ ᱞᱮᱠᱟᱭ ᱡᱚᱢ ᱮᱫᱟ᱾ ᱡᱚᱢ ᱪᱟᱵᱟ, ᱢᱟᱱᱮ ᱮᱢ ᱪᱟᱵᱟ ᱠᱟᱣᱫᱤᱧᱟ, ᱴᱟᱹᱴᱤᱭᱟᱹᱧ ᱮᱢ ᱠᱟᱣᱫᱮᱭᱟ, ᱵᱟᱠᱷᱟᱱ ᱮᱠᱫᱚᱢᱮ ᱱᱚᱥᱴᱚ ᱪᱟᱵᱟᱭᱟ ᱡᱚᱛᱚ᱾ ᱚᱱᱟᱜᱮ ᱢᱤᱫ ᱵᱟᱨ ᱠᱟᱛᱮ ᱦᱟᱞᱟᱝ ᱫᱟ ᱟᱨ ᱡᱚᱢ ᱫᱟ᱾ ᱢᱟᱱᱮ ᱥᱤᱵᱤᱞ ᱠᱮᱫᱮ ᱞᱮᱠᱟ ᱜᱤᱧ ᱵᱩᱡᱽ ᱠᱮᱫᱮᱭᱟ᱾ ᱥᱳᱱᱟ, ᱥᱤᱵᱤᱞ ᱠᱮᱫ ᱢᱮᱭᱟ? ᱢᱟᱱᱮ ᱵᱟᱨᱭᱟ ᱪᱟᱢᱚᱪ ᱮᱢ ᱨᱮᱱᱟᱜ ᱠᱟᱨᱚᱱ ᱫᱚ ᱦᱩᱭᱩᱜ ᱠᱟᱱᱟ, ᱤᱧ ᱢᱤᱫᱴᱮᱱᱤᱧ ᱥᱟᱵ ᱞᱮᱫᱟ, ᱤᱧ ᱢᱤᱫᱴᱮᱱ, ᱵᱟᱠᱷᱟᱱ ᱫᱚ ᱟᱡ ᱮ ᱨᱮᱡᱤᱧᱟ, ᱤᱱᱟᱹ ᱦᱚᱛᱮᱡ ᱛᱮ ᱟᱡ ᱦᱚᱸ ᱢᱤᱫᱴᱮᱱᱤᱧ ᱮᱢᱟᱫᱮ ᱛᱟᱦᱮᱸᱫ᱾ ᱟᱫᱚ ᱫᱟᱜ ᱧᱩᱭ ᱢᱮ᱾ ᱟᱫᱚ ᱚᱠᱟᱛᱮᱢ ᱪᱟᱞᱟᱜᱼᱟ? ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱮᱫᱟᱹᱧ ᱵᱷᱟᱜᱮ ᱜᱮ ᱢᱮᱱᱟᱜ ᱯᱮᱭᱟ, ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱱᱤᱛᱚᱜ ᱫᱚ ᱟᱹᱰᱤ ᱩᱥᱛᱟᱹᱨ ᱵᱮᱲᱟ ᱟᱠᱟᱱᱟ, ᱫᱟᱠᱟᱧ ᱪᱚᱸᱫᱟ ᱟᱠᱟᱫᱟ ᱚᱱᱛᱮ ᱨᱮ, ᱟᱨ ᱱᱚᱛᱮ ᱨᱮ ᱠᱷᱟᱹᱡᱟᱹᱲᱤ ᱞᱤᱧ ᱡᱚᱢ ᱮᱫᱟ ᱥᱟᱱᱟ ᱛᱟᱹᱞᱤᱧ᱾ ᱱᱤᱛᱚᱝ ᱠᱷᱟᱹᱡᱟᱹᱲᱤ ᱟᱹᱣᱨᱤ ᱞᱤᱧ ᱡᱚᱢᱟ, ᱵᱤᱞᱟᱹᱛᱤ ᱠᱚ ᱥᱩᱱᱩᱢ ᱠᱚᱞᱤᱧ ᱜᱮᱫ ᱟᱠᱟᱫ ᱛᱟᱹᱞᱤᱧᱟ ᱟᱨ ᱞᱤᱧ ᱡᱚᱢ ᱞᱟᱹᱜᱤᱫ᱾ ᱟᱨ ᱵᱟᱵᱟ ᱫᱚ ᱥᱮᱛᱟᱜ ᱨᱤᱧ ᱡᱚᱢ ᱦᱚᱪᱚ ᱠᱟᱫᱮᱭᱟ, ᱛᱚ ᱨᱮᱦᱚᱸ ᱱᱤᱛᱚᱜ ᱤᱧ ᱥᱟᱶ ᱢᱤᱫ ᱫᱷᱟᱣ ᱮ ᱡᱚᱢᱟ᱾ ᱪᱤᱞᱤ ᱠᱚᱭᱚᱜᱮᱫ ᱠᱚᱣᱟᱭ? ᱯᱟᱣᱨᱟᱭ ᱠᱚᱭᱚᱜ᱾ ᱟᱨ ᱛᱤᱦᱤᱧ ᱫᱚ ᱱᱟᱜ ᱠᱷᱟᱱ ᱤᱧ ᱢᱟ ᱛᱟᱹᱠᱤᱱ ᱠᱤᱱ ᱦᱤᱡᱩᱜᱼᱟ, ᱛᱤᱱᱟᱹᱜ ᱨᱟᱹᱥᱠᱟᱹ ᱜᱮ᱾ ᱥᱚᱱᱟ, ᱦᱤᱡᱩᱜ ᱟᱹᱠᱤᱱ ᱥᱮ ᱱᱟᱜ ᱠᱷᱟᱱ? ᱟᱹᱰᱤ ᱨᱟᱹᱥᱠᱟᱹ ᱜᱮ᱾ ᱟᱨ ᱪᱚᱞᱚ, ᱛᱮᱦᱮᱧ ᱫᱚ ᱱᱚᱰᱮ ᱠᱷᱚᱱ ᱜᱮ ᱵᱷᱤᱰᱤᱭᱳᱧ ᱟᱨᱚᱢᱵᱚᱭᱮᱫᱟ᱾ ᱟᱨ ᱨᱚᱠᱚᱡ ᱤᱧ ᱥᱟᱞᱟ ᱠᱚᱣᱟ, ᱠᱟᱹᱴᱤᱡ ᱨᱚᱠᱚᱡ ᱤᱧ ᱩᱛᱩ ᱠᱚᱣᱟ᱾ ᱱᱤᱛᱚᱜ ᱫᱚ ᱵᱮᱥᱤ ᱠᱤᱪᱷᱩ ᱵᱟᱹᱧ ᱩᱛᱩᱭᱟ, ᱱᱟᱜ ᱠᱷᱟᱱ ᱠᱤᱱ ᱦᱤᱡᱩᱜᱼᱟ, ᱱᱟᱜ ᱠᱷᱟᱱ ᱟᱨᱦᱚᱸ ᱤᱥᱤᱱ ᱦᱩᱭᱩᱜᱼᱟ ᱫᱟᱠᱟ᱾ ᱢᱟᱱᱮ ᱛᱟᱨᱟᱥᱤᱧ ᱠᱤᱱ ᱦᱤᱡᱩᱜᱼᱟ᱾ ᱱᱤᱛᱚᱜ ᱫᱚ ᱳᱭ ᱛᱤᱱᱟᱹᱜ ᱵᱟᱡᱟᱜ ᱠᱟᱱᱟ? 9:30 ᱜᱟᱱ ᱵᱟᱡᱟᱜ ᱠᱟᱱᱟ᱾ ᱱᱤᱛᱚᱜᱟᱜ ᱫᱟᱠᱟ ᱫᱚ ᱨᱮᱭᱟᱲ ᱪᱟᱵᱟᱜᱼᱟ, ᱞᱚᱞᱚ ᱪᱩᱞᱦᱟᱹ ᱨᱮ ᱛᱟᱦᱮᱸ ᱨᱮᱦᱚᱸ ᱚᱱᱟ ᱫᱚ ᱟᱫᱚ ᱵᱷᱟᱜᱮ ᱵᱟᱭ ᱵᱩᱡᱷᱟᱹᱜᱼᱟ᱾ ᱱᱟᱜ ᱠᱷᱟᱱ ᱞᱚᱞᱚ ᱫᱟᱠᱟ ᱜᱮ ᱤᱥᱤᱱ ᱦᱩᱭᱩᱜᱼᱟ ᱮᱠᱟᱞᱛᱮ᱾ ᱱᱚᱜᱼᱚᱭ ᱫᱟᱠᱟ ᱩᱛᱩ ᱤᱥᱤᱱ ᱯᱚᱨᱮ ᱵᱟᱵᱟ ᱡᱟᱹᱯᱤᱫ ᱠᱮᱫᱟᱭ ᱟᱨ ᱤᱧ ᱫᱚ ᱦᱚᱪᱪᱷᱮ ᱚᱱᱟ ᱠᱚᱧ ᱠᱟᱹᱢᱤ ᱛᱤᱧᱟ᱾ ᱮᱠᱷᱚᱱ ᱟᱹᱰᱤ ᱩᱥᱛᱟᱹᱨ ᱠᱟᱹᱢᱤ ᱛᱤᱧ, ᱢᱟᱱᱮ ᱵᱤᱪᱷᱱᱟᱹ ᱠᱚ ᱠᱟᱹᱴᱤᱡ ᱪᱷᱟᱫᱽ ᱨᱤᱧ ᱛᱟᱥᱮᱭᱟᱜᱼᱟ ᱟᱨ ᱚᱲᱟᱜ ᱤᱧ ᱢᱩᱪᱷᱟᱹᱣᱟ ᱟᱨ ᱨᱟᱪᱟ ᱠᱟᱹᱡ ᱪᱩᱞᱩᱝ ᱤᱧ ᱜᱩᱨᱤᱡᱟ ᱚᱸᱰᱮ ᱥᱟᱢᱟᱝ ᱴᱷᱮᱱ᱾ ᱢᱟᱱᱮ ᱯᱩᱴᱩᱨ ᱪᱟᱵᱟ ᱟᱠᱟᱱᱟ, ᱯᱨᱟᱭ ᱜᱤᱧ ᱜᱩᱨᱤᱡᱟ᱾ ᱢᱟᱱᱮ ᱵᱟᱢ ᱜᱩᱨᱤᱡ ᱤᱫᱤ ᱞᱮᱠᱷᱟᱱ ᱥᱮ ᱚᱱᱟ ᱡᱟᱭᱜᱟ ᱢᱟᱱᱮ ᱟᱹᱲᱤᱥ ᱜᱮ ᱯᱩᱴᱩᱨ ᱪᱟᱵᱟᱜᱼᱟ, ᱧᱮᱞ ᱛᱮᱦᱚᱸ ᱵᱷᱟᱜᱮ ᱵᱟᱭ ᱧᱮᱞᱚᱜᱼᱟ᱾ ᱤᱱᱟᱹ ᱦᱚᱛᱮᱡ ᱛᱮ ᱚᱱᱟ ᱠᱟᱹᱴᱤᱡ ᱤᱧ ᱜᱩᱨᱤᱡᱟ ᱞᱟᱹᱜᱤᱫ᱾ ᱟᱨ ᱠᱚᱪᱞᱟᱣ ᱦᱚᱸ ᱟᱹᱣᱨᱤᱧ ᱠᱚᱪᱞᱟᱣ ᱛᱤᱧᱟᱹ, ᱱᱟᱜ ᱠᱷᱟᱱ ᱛᱤᱨᱤᱧ ᱠᱚᱪᱞᱟᱣ ᱛᱤᱧᱟᱹ, 1ᱴᱟ ᱵᱟᱡᱟᱣ ᱮᱱᱟ ᱢᱚᱱᱮ ᱦᱚᱭ, 1ᱴᱟ ᱜᱮ ᱞᱟᱹᱭ ᱜᱟᱱᱚᱜᱼᱟ᱾ ᱪᱚ ᱛᱤᱱᱟᱹᱜ ᱜᱟᱱ ᱪᱮ ᱦᱟᱯᱮ ᱥᱮᱧ ᱧᱮᱞ ᱞᱮᱜᱮ᱾ 1ᱴᱟ ᱫᱚ ᱵᱟᱝ, 12ᱴᱟ ᱵᱟᱡᱟᱜ ᱠᱟᱱᱟ᱾ 1ᱴᱟ ᱞᱮᱠᱟᱧ ᱢᱚᱱᱮ ᱠᱮᱫᱟ᱾ ᱛᱚ ᱱᱟᱜ ᱠᱷᱟᱱ ᱚᱱᱟ ᱠᱚᱜᱮᱧ ᱜᱩᱪᱷᱟᱹ ᱜᱩᱪᱷᱤ ᱞᱤᱛᱤᱧ ᱜᱮ, ᱱᱚᱣᱟ ᱠᱚᱧ ᱡᱚᱜ ᱥᱟᱯᱷᱟᱭᱟ᱾ ᱪᱮᱫ ᱤᱧ ᱞᱟᱹᱭᱟ, ᱵᱟᱵᱟ ᱫᱚ ᱚᱱᱠᱟᱭ ᱡᱟᱹᱯᱤᱫ ᱠᱮᱫ, ᱡᱟᱹᱯᱤᱫ ᱛᱤᱱ ᱜᱷᱟᱹᱲᱤᱡ ᱡᱟᱹᱯᱤᱫᱟ ᱩᱱ ᱜᱷᱟᱹᱲᱤᱡ ᱤᱧ ᱠᱟᱹᱢᱤ ᱫᱟᱲᱮᱭᱟᱜᱼᱟ᱾ ᱟᱨ ᱛᱤᱨᱮ ᱵᱮᱨᱮᱫᱟᱭ ᱪᱤᱠᱟᱹᱭᱟᱭ ᱟᱡ ᱜᱮ ᱵᱟᱲᱟᱭ ᱛᱟᱭᱟ ᱱᱟᱜ ᱠᱷᱟᱱ᱾ ᱟᱨ ᱮᱛᱚᱭ ᱫᱟᱜ ᱜᱷᱟᱱᱴᱟᱭᱮᱫ ᱛᱟᱦᱮᱸᱫ, ᱟᱨ ᱫᱟᱠᱟ ᱤᱥᱤᱱ ᱥᱚᱢᱚᱭ ᱮᱛᱚᱭ ᱰᱤᱥᱴᱟᱵᱤᱧ ᱠᱟᱱ ᱛᱟᱦᱮᱸᱫ, ᱪᱮᱫ ᱤᱧ ᱞᱟᱹᱭᱟ, ᱫᱷᱟᱨᱚᱱᱟᱨ ᱵᱟᱭᱨᱮ᱾ ᱤᱧ ᱩᱛᱩᱧ ᱤᱥᱤᱱᱟ ᱥᱮ ᱫᱟᱠᱟᱧ ᱤᱥᱤᱱᱟ, ᱟᱡ ᱜᱮ ᱞᱟᱦᱟᱨᱮ ᱫᱟᱹᱲ ᱠᱷᱟᱸᱡᱚᱜᱼᱟ, ᱟᱡ ᱜᱮ ᱤᱥᱤᱱᱟ᱾ ᱟᱨ ᱥᱟᱦᱟᱱᱮ ᱩᱥᱠᱩᱨᱟ, ᱪᱤᱠᱟᱹᱭᱟᱭ, ᱢᱟᱱᱮ ᱥᱟᱦᱟᱱ ᱫᱚ ᱵᱟᱹᱧ ᱩᱥᱠᱩᱨ ᱦᱚᱪᱚᱣᱟᱭᱟ, ᱢᱟᱱᱮ ᱥᱟᱦᱟᱱ ᱥᱮᱫ ᱪᱟᱞᱟᱣ ᱞᱟᱹᱜᱤᱫᱚᱜᱼᱟ, ᱢᱟᱱᱮ ᱟᱹᱰᱤ ᱵᱚᱛᱚᱨ ᱜᱮ ᱜᱤᱫᱽᱨᱟᱹ ᱯᱚᱠᱠᱷᱮ ᱫᱚ᱾ ᱠᱤᱱᱛᱩ ᱜᱤᱫᱽᱨᱟᱹ ᱫᱚ ᱪᱮᱫ ᱵᱟᱠᱚ ᱵᱩᱡᱟ ᱥᱮ, ᱡᱟᱦᱟᱱᱟᱜ ᱜᱮ ᱧᱮᱞ ᱟᱠᱚ ᱚᱱᱟᱜᱮ ᱡᱚᱴᱮᱫ ᱥᱟᱱᱟ ᱠᱚᱣᱟ᱾ ᱵᱟᱵᱟ ᱦᱚᱸ ᱥᱮᱢ, ᱡᱟᱦᱟᱱᱟᱜ ᱜᱮ ᱧᱮᱞᱟ ᱚᱱᱟᱜᱮ ᱡᱚᱴᱮᱫ ᱥᱟᱱᱟᱭᱟ᱾ ᱪᱚᱞᱚ ᱛᱟᱲᱟᱛᱟᱲᱤᱧ ᱠᱟᱹᱢᱤ ᱞᱟᱹᱜᱤᱫ, ᱢᱟᱱᱮ ᱫᱟᱠᱟ, ᱵᱟᱵᱟᱭ ᱵᱮᱨᱮᱫ ᱞᱮᱱᱠᱷᱟᱱ ᱠᱟᱹᱢᱤ ᱵᱟᱝ ᱦᱩᱭᱩᱜ ᱛᱤᱧᱟᱹ᱾ ᱛᱚ ᱠᱟᱹᱢᱤ ᱞᱟᱹᱜᱤᱫ ᱱᱟᱜ ᱠᱷᱟᱱ ᱠᱟᱹᱢᱤ ᱴᱷᱤᱠ ᱴᱷᱟᱠ ᱩᱫᱩᱜ ᱫᱟᱲᱮᱭᱟᱯᱮᱭᱟ ᱥᱮ ᱵᱟᱹᱧ ᱩᱫᱩᱜ ᱫᱟᱲᱮᱭᱟᱯᱮᱭᱟ, ᱚᱱᱟ ᱫᱚ ᱯᱚᱨᱮ ᱠᱟᱛᱷᱟ ᱠᱟᱱᱟ᱾ ᱯᱚᱨᱮ ᱠᱟᱛᱷᱟ ᱫᱚ ᱵᱟᱝ, ᱢᱟᱱᱮ ᱵᱟᱹᱧ ᱩᱫᱩᱜ ᱫᱟᱲᱮᱭᱟᱯᱮᱭᱟ ᱢᱚᱱᱮ ᱦᱚᱭ, ᱠᱟᱨᱚᱱ ᱫᱚ ᱦᱩᱭᱩᱜ ᱠᱟᱱᱟ ᱛᱟᱲᱟᱛᱟᱲᱤᱧ ᱠᱟᱹᱢᱤ ᱞᱮᱠᱷᱟᱱ ᱤᱧᱟᱹᱜ ᱜᱮ ᱦᱩᱭᱩᱜ ᱛᱤᱧᱟᱹ, ᱡᱟᱹᱯᱤᱫ ᱟᱠᱟᱫᱟᱭ᱾ ᱠᱟᱹᱢᱤ ᱢᱟᱹᱢᱤ ᱫᱚ ᱵᱟᱹᱧ ᱩᱫᱩᱜ ᱟᱯᱮ ᱠᱟᱱᱟ, ᱫᱤᱭᱮ ᱦᱟᱯᱮ ᱪᱮᱫ ᱠᱚ ᱫᱚ ᱵᱟᱝ, ᱱᱟᱜ ᱠᱷᱟᱱ ᱤᱧ ᱢᱟ ᱛᱟᱹᱠᱤᱱ ᱛᱤᱨᱮᱠᱤᱱ ᱦᱤᱡᱩᱜ ᱠᱟᱱᱟ ᱩᱫᱩᱜ ᱟᱯᱮᱭᱟ᱾ ᱢᱤᱫᱴᱮᱡ ᱠᱟᱛᱷᱟ ᱫᱤᱥᱟᱹ ᱦᱮᱡ ᱮᱱ ᱛᱤᱧᱟ, ᱦᱚᱪᱪᱷᱮ ᱚᱡᱚᱭ ᱫᱮᱵ ᱚᱯᱷᱤᱥᱤᱭᱟᱞ, ᱩᱱᱠᱤᱱ ᱥᱚᱨᱴ ᱵᱷᱤᱰᱤᱭᱳ ᱠᱤᱱ ᱠᱚᱨᱟᱣ ᱜᱮᱭᱟ, ᱟᱹᱠᱤᱱ ᱜᱮ ᱡᱟᱶᱟᱭ ᱵᱟᱹᱦᱩ ᱠᱟᱱᱟ ᱠᱤᱱ ᱢᱚᱱᱮ ᱦᱚᱭ, ᱵᱟᱹᱵᱩ ᱟᱨ ᱢᱟᱹᱭ᱾ ᱛᱚ ᱩᱱᱠᱤᱱ ᱠᱤᱱ ᱠᱚᱢᱮᱱᱴ ᱞᱮᱫᱟ ᱡᱮ, "ᱫᱤᱫᱤ ᱟᱹᱰᱤ ᱢᱟᱱᱮ ᱠᱟᱹᱢᱤᱭᱟᱢ, ᱟᱹᱰᱤ ᱫᱚᱢᱮᱢ ᱠᱟᱹᱢᱤᱭᱟ" ᱟᱨᱠᱤ, ᱢᱟᱱᱮ ᱫᱤᱠᱩ ᱛᱮᱠᱤᱱ ᱞᱟᱹᱭ ᱞᱮᱫᱟ᱾ ᱛᱚ ᱞᱟᱹᱭᱟᱵᱤᱱ ᱠᱟᱹᱱᱟᱹᱧ, ᱱᱚᱣᱟ ᱫᱚ ᱚᱲᱟᱜ ᱨᱮᱱᱟᱜ ᱠᱟᱹᱢᱤ ᱛᱚ, ᱴᱩᱠ ᱴᱟᱠ ᱫᱚ ᱠᱟᱹᱢᱤ ᱜᱮ ᱦᱩᱭᱩᱜᱼᱟ, ᱵᱮᱥᱤ ᱠᱟᱹᱢᱤ ᱫᱚ ᱵᱟᱝ ᱠᱟᱱᱟ, ᱢᱟᱱᱮ ᱚᱲᱟᱜ ᱨᱮᱱᱟᱜ ᱴᱩᱠ ᱴᱟᱠ ᱠᱟᱹᱢᱤ ᱫᱚ ᱠᱚᱨᱟᱣ ᱜᱮ ᱦᱩᱭᱩᱜᱼᱟ᱾ ᱱᱚᱣᱟ ᱫᱚ ᱵᱮᱥᱤ ᱠᱟᱹᱢᱤ ᱫᱚ ᱞᱟᱹᱭ ᱫᱚ ᱵᱟᱝ ᱜᱟᱱᱚᱜᱼᱟ, ᱢᱟᱱᱮ ᱚᱲᱟᱜ ᱨᱮᱱᱟᱜ ᱠᱟᱹᱢᱤ ᱠᱚᱜᱮ ᱠᱟᱱᱟ ᱚᱱᱟ ᱠᱚᱫᱚ᱾ ᱦᱚᱸ, ᱱᱚᱣᱟ ᱵᱤᱪᱷᱱᱟᱹ ᱠᱚ ᱡᱷᱚᱛᱚ ᱥᱟᱦᱟ ᱦᱩᱭ ᱠᱟᱱ ᱛᱤᱧᱟ᱾ ᱟᱨ ᱛᱮᱦᱮᱧ ᱫᱚ ᱱᱚᱣᱟ ᱴᱤᱡ ᱡᱟᱱᱟᱞᱟᱧ ᱡᱷᱤᱡᱟ, ᱢᱟᱱᱮ ᱠᱷᱩᱵ ᱮᱠᱴᱟ ᱫᱚ ᱵᱟᱞᱮ ᱡᱷᱤᱡᱟ ᱱᱚᱣᱟ ᱫᱷᱟᱨᱮ ᱨᱮᱱᱟᱜ ᱡᱟᱱᱟᱞᱟ ᱫᱚ, ᱠᱟᱨᱚᱱ ᱫᱚ ᱦᱩᱭᱩᱜ ᱠᱟᱱᱟ ᱢᱟᱱᱮ ᱱᱮᱴ ᱵᱟᱹᱱᱩᱜᱼᱟ ᱥᱮ, ᱫᱚᱢᱮ ᱞᱟᱴᱟ ᱜᱮᱭᱟ, ᱤᱱᱟᱹ ᱦᱚᱛᱮᱡ ᱛᱮ ᱫᱚᱢᱮ ᱫᱚ ᱵᱟᱞᱮ ᱡᱷᱤᱡᱟ᱾ ᱵᱟᱵᱟ, ᱫᱚᱢᱮ ᱥᱚᱠᱛᱚ ᱟᱠᱟᱱ ᱫᱚ ᱱᱚᱣᱟ ᱫᱚ ᱟᱨᱦᱚᱸ, ᱢᱟᱱᱮ ᱫᱤᱱ ᱦᱤᱞᱳᱜ ᱵᱟᱝ ᱡᱷᱤᱡᱚᱜ ᱠᱟᱱᱟ ᱥᱮ, ᱤᱱᱟᱹ ᱦᱚᱛᱮᱡ ᱛᱮ ᱥᱚᱠᱛᱚ ᱟᱠᱟᱱᱟ, ᱡᱟᱢ ᱟᱠᱟᱱᱟ᱾ ᱟᱨ ᱱᱚᱣᱟ ᱫᱚ ᱯᱩᱨᱟᱹᱯᱩᱨᱤ ᱫᱚ ᱵᱟᱝ ᱡᱷᱤᱡᱚᱜᱼᱟ, ᱢᱟᱱᱮ ᱠᱷᱟᱴ ᱨᱮᱱᱟᱜ ᱤᱭᱟᱹ ᱢᱮᱱᱟᱜᱼᱟ ᱛᱚ, ᱵᱟᱝ ᱡᱷᱤᱡᱚᱜ ᱠᱟᱱᱟ᱾ ᱟᱨ ᱢᱟ ᱧᱮᱞ ᱯᱮ ᱪᱮᱫ ᱞᱮᱠᱟ ᱞᱟᱴᱟ, ᱪᱮᱫ ᱤᱧ ᱢᱮᱛᱟ ᱯᱮᱭᱟ᱾ ᱚᱱᱛᱮ ᱠᱟᱹᱴᱤᱡ ᱯᱷᱟᱸᱠᱟ ᱜᱮᱭᱟ ᱟᱨ ᱱᱚᱛᱮ ᱦᱚᱸ ᱠᱟᱹᱴᱤᱡ ᱯᱷᱟᱸᱠᱟ ᱜᱮᱭᱟ, ᱢᱟᱱᱮ ᱱᱟᱱᱦᱟ ᱱᱟᱱᱦᱟ ᱯᱷᱟᱸᱠᱟ ᱜᱮᱭᱟ ᱟᱨ ᱞᱟᱴᱟ ᱜᱮᱭᱟ ᱫᱚᱢᱮ᱾ ᱛᱚ ᱳᱭ ᱡᱚᱱᱱᱚ ᱵᱚᱛᱚᱨ ᱛᱮ ᱱᱚᱣᱟ ᱫᱷᱟᱨᱮ ᱫᱚ ᱵᱟᱹᱧ ᱠᱷᱩᱞᱟᱹᱣ ᱜᱮᱭᱟ, ᱢᱟᱱᱮ ᱵᱤᱧ ᱠᱤᱫᱤᱧ ᱪᱮᱞᱮ ᱠᱚᱪᱚ ᱠᱚ ᱦᱤᱡᱩᱜᱼᱟ, ᱠᱳᱱᱳ ᱛᱟᱨ ᱴᱷᱤᱠ ᱵᱟᱹᱱᱩᱜ᱾ ᱟᱡ ᱱᱤᱛᱚᱜ ᱵᱟᱡᱟᱨ ᱠᱷᱚᱱ ᱦᱮᱡ ᱮᱱᱟ ᱟᱨ ᱱᱚᱜᱼᱚᱭ ᱫᱟᱠᱟ ᱡᱚᱢ ᱟᱠᱟᱫᱟᱞᱮ ᱡᱷᱚᱛᱚ ᱦᱚᱲ ᱟᱨ ᱫᱩᱲᱩᱵ ᱟᱠᱟᱱᱟᱞᱤᱧ᱾ ᱵᱟᱵᱟ ᱫᱚ ᱥᱤᱞᱟᱹᱭ ᱞᱟᱜᱟᱣ ᱟᱠᱟᱱᱟᱭ ᱦᱟᱸᱰᱮ᱾ ᱦᱟᱹᱠᱩ ᱟᱹᱜᱩ ᱛᱚᱨᱟ ᱟᱠᱟᱫ ᱠᱚᱣᱟ, ᱩᱱᱠᱩ ᱱᱟᱜ ᱠᱷᱟᱱ ᱵᱷᱟᱹᱡᱤ ᱠᱚ ᱦᱩᱭᱩᱜᱼᱟ᱾ ᱛᱚ ᱱᱚᱜᱼᱚᱭ ᱱᱤᱛ ᱫᱚ ᱛᱟᱨᱟᱥᱤᱧ ᱟᱠᱟᱱᱟ ᱟᱨ ᱠᱤᱱ ᱦᱮᱡ ᱮᱱᱟ ᱵᱟᱵᱟᱭ ᱫᱟᱫᱩ ᱟᱨ ᱵᱟᱵᱟ ᱟᱡ ᱢᱟᱢᱟ ᱟᱭᱳ᱾ ᱢᱟᱱᱮ ᱱᱚᱜᱼᱚᱭ ᱠᱤᱱ ᱛᱤᱭᱳᱜ ᱠᱮᱫᱟ ᱵᱮᱲᱟ ᱵᱮᱲᱤ ᱨᱮᱜᱮ, ᱢᱟᱱᱮ ᱟᱹᱣᱨᱤ ᱧᱤᱫᱟᱹᱜᱼᱟ, ᱵᱮᱲᱟ ᱫᱚᱭ ᱰᱩᱵᱩᱡ ᱟᱠᱟᱱᱟ᱾ ᱟᱨ ᱵᱟᱵᱟ ᱟᱡ ᱢᱟᱢᱟ ᱟᱭᱳ ᱫᱚ ᱦᱟᱱᱛᱮ ᱨᱟᱥᱛᱟ ᱨᱮᱜᱮ ᱟᱬᱜᱚ ᱟᱠᱟᱱᱟ, ᱛᱟᱲᱟᱢ ᱛᱟᱲᱟᱢ ᱛᱮᱠᱤᱱ ᱦᱤᱡᱩᱜ ᱠᱟᱱᱟ᱾ ᱢᱟᱱᱮ ᱠᱟᱹᱴᱤᱡ ᱟᱞᱮᱭᱟᱜ ᱫᱚ ᱨᱟᱥᱛᱟ ᱠᱷᱚᱱ ᱵᱷᱤᱛᱨᱤ ᱧᱚᱜ ᱜᱮᱛᱟᱞᱮᱭᱟ ᱚᱲᱟᱜ᱾ ᱡᱮ ᱛᱟᱲᱟᱢ ᱛᱟᱲᱟᱢ ᱛᱮ ᱦᱤᱡᱩᱜ ᱠᱟᱱᱟ ᱠᱤᱱ ᱟᱨ ᱵᱟᱵᱟ ᱟᱡ ᱵᱩᱰᱤ ᱟᱨ ᱵᱟᱵᱟ ᱫᱚ ᱚᱱᱛᱮ ᱨᱮᱠᱤᱱ ᱠᱷᱮᱞ ᱠᱟᱱ ᱛᱟᱦᱮᱸᱫ᱾ ᱫᱤᱭᱮ ᱦᱮᱢ ᱟᱹᱜᱩ ᱠᱮᱫᱮᱭᱟᱭ ᱱᱚᱛᱮ᱾ ᱛᱤᱱᱟᱹᱜ ᱨᱟᱹᱥᱠᱟᱹ ᱵᱩᱡᱽ ᱠᱮᱫᱟ ᱡᱟᱹᱱᱤᱡ ᱪᱚ᱾ ᱟᱹᱰᱤ ᱫᱤᱱ ᱯᱚᱨᱮ ᱟᱡ ᱢᱟᱢᱟ ᱟᱭᱳ ᱟᱨ ᱟᱡ ᱢᱟᱢᱟ ᱫᱟᱫᱩᱭ ᱧᱟᱢ ᱠᱮᱫ ᱠᱤᱱᱟ᱾ ᱦᱟᱱᱮ ᱛᱤᱥ ᱨᱮᱠᱤᱱ ᱦᱮᱡ ᱞᱮᱱᱟ? ᱦᱟᱱᱮ ᱤᱭᱟᱹ ᱥᱚᱢᱚᱭ ᱠᱤᱱ ᱦᱮᱡ ᱞᱮᱱᱟ, ᱵᱟᱵᱟ ᱡᱟᱱᱟᱢ ᱢᱟᱦᱟ ᱡᱮᱫᱤᱱ, ᱥᱮᱫᱤᱱ ᱠᱤᱱ ᱦᱮᱡ ᱞᱮᱱᱟ᱾ ᱤᱧ, ᱵᱟᱵᱟ, ᱵᱟᱵᱟ ᱟᱡ ᱫᱟᱫᱩ, ᱵᱟᱵᱟ ᱟᱡ ᱢᱟᱢᱟ ᱟᱭᱳ ᱡᱷᱚᱛᱚ ᱞᱮ ᱡᱚᱢ ᱟᱠᱟᱫᱟ᱾ ᱢᱟᱱᱮ ᱵᱟᱵᱟ ᱟᱡ ᱵᱩᱰᱤ ᱟᱨ ᱵᱟᱵᱟ ᱟᱡ ᱵᱟᱵᱟ ᱫᱚ ᱟᱹᱣᱨᱤ ᱠᱤᱱ ᱡᱚᱢᱟ, ᱡᱚᱢᱟᱠᱤᱱ ᱱᱟᱜ ᱠᱷᱟᱱ᱾ ᱛᱚ ᱱᱤᱛᱚᱜ ᱫᱚ ᱡᱟᱹᱯᱤᱫ ᱦᱩᱭᱩᱜ ᱞᱟᱹᱜᱤᱫ, ᱢᱟᱱᱮ ᱵᱟᱵᱟᱧ ᱡᱟᱹᱯᱤᱫ ᱠᱮᱫᱮᱭᱟ᱾ ᱟᱹᱰᱤ ᱜᱷᱟᱹᱲᱤᱡ ᱵᱮᱸᱜᱮᱫ ᱟᱠᱟᱫᱟ, ᱡᱟᱹᱯᱤᱫ ᱜᱮ ᱵᱟᱭ ᱡᱟᱹᱯᱤᱫ ᱮᱫᱟ ᱛᱮᱦᱮᱧ ᱫᱚ᱾ ᱟᱨ ᱛᱮᱦᱮᱧᱟᱜ ᱵᱷᱤᱰᱤᱭᱳ ᱫᱚ ᱱᱚᱰᱮ ᱫᱷᱟᱹᱵᱤᱡ ᱜᱮ᱾ ᱡᱩᱫᱤ ᱯᱮ ᱠᱩᱥᱤᱭᱟᱛᱤᱧᱟ, ᱞᱟᱭᱤᱠ, ᱥᱮᱭᱟᱨ, ᱥᱟᱵᱥᱠᱨᱟᱭᱤᱵ ᱠᱟᱹᱛᱤᱧ ᱯᱮ᱾ ᱟᱨ ᱥᱟᱱᱟᱢ ᱠᱚᱜᱮ ᱥᱟᱹᱜᱩᱱ ᱧᱤᱫᱟᱹ᱾